ᱩᱱᱤ ᱫᱚ ᱦᱟᱭᱱᱟᱥ ᱠᱟᱱᱟᱭ, ᱟᱫᱚ ᱱᱚᱛᱮ ᱦᱤᱡᱩᱜ ᱠᱟᱱᱟ ᱦᱟᱸᱜ, ᱚᱠᱟ ᱥᱮᱫ ᱦᱤᱡᱩᱜ ᱠᱟᱱᱟ᱾ ᱩᱱᱤ ᱵᱚᱱ ᱧᱮᱞ ᱫᱟᱲᱮᱭᱟᱭ ᱠᱟᱱᱟ, ᱩᱱᱤ ᱫᱚ ᱦᱟᱭᱱᱟᱥ ᱠᱚ ᱢᱮᱛᱟᱣᱟᱭᱟ᱾ ᱥᱴᱨᱮᱯᱮᱰ ᱦᱟᱭᱱᱟ ᱠᱚ ᱢᱮᱛᱟᱣ ᱠᱚᱣᱟ ᱩᱱᱠᱩ ᱫᱚ᱾ ᱦᱟᱹᱱᱤ, ᱦᱟᱹᱱᱤ, ᱦᱟᱹᱱᱤ ᱵᱚᱱ ᱧᱮᱞ ᱫᱟᱲᱮᱭᱟᱭ ᱠᱟᱱᱟ, ᱪᱮᱫ ᱞᱮᱠᱟᱭ ᱧᱤᱨ ᱵᱟᱲᱟᱭ ᱠᱟᱱᱟ᱾ ᱟᱭᱟᱜ ᱦᱚᱨ ᱛᱮᱜᱮ ᱥᱮ? ᱟᱭᱟᱜ ᱦᱚᱨ ᱛᱮᱜᱮ? ᱮᱴᱟᱜ ᱰᱟᱦᱟᱨ ᱛᱮ ᱵᱟᱭ ᱛᱟᱲᱟᱢ ᱠᱟᱱᱟ, ᱦᱮᱸ? ᱦᱮᱸ᱾ ᱢᱤᱫᱴᱮᱡ ᱰᱟᱦᱟᱨ ᱛᱮᱜᱮ ᱟᱹᱪᱩᱨ ᱵᱟᱲᱟᱭ ᱠᱟᱱᱟ᱾ ᱚᱱᱟ ᱦᱚᱨ ᱠᱚ ᱵᱮᱱᱟᱣ ᱠᱟᱫᱮᱭᱟ, ᱚᱱᱟ᱾ ᱵᱟᱭ ᱢᱤᱥᱴᱮᱠ ᱫᱟᱲᱮᱭᱟᱜ ᱠᱟᱱᱟ᱾ ᱦᱟᱱᱮ ᱟᱭᱟᱜ ᱰᱟᱦᱟᱨ ᱠᱷᱚᱱ ᱮᱴᱟᱜ ᱥᱮᱫ ᱜᱮ ᱵᱟᱭ ᱪᱟᱞᱟᱜ ᱠᱟᱱᱟ, ᱢᱤᱫᱴᱮᱡ ᱰᱟᱦᱟᱨ ᱛᱮᱜᱮ ᱟᱹᱪᱩᱨ ᱵᱟᱲᱟᱭ ᱠᱟᱱᱟ᱾ ᱟᱫᱚ ᱠᱚᱲᱟ ᱠᱚᱠᱚ ᱢᱮᱱᱮᱫ ᱛᱟᱞᱮᱭᱟ ᱟᱹᱰᱤ ᱢᱚᱡᱽ ᱵᱚᱞᱮ ᱥᱤᱴᱟᱹᱵ ᱠᱚᱜᱼᱟ, ᱢᱤᱫᱴᱮᱡ ᱰᱟᱦᱟᱨ ᱛᱮᱜᱮ ᱫᱟᱬᱟ ᱵᱟᱲᱟᱭ ᱠᱟᱱ ᱤᱭᱟᱹᱛᱮ᱾ ᱩᱱᱠᱩ ᱠᱟᱱᱟ ᱠᱚ ᱛᱩᱭᱩ ᱫᱚ᱾ ᱛᱚ ᱱᱩᱠᱩ ᱫᱚ ᱠᱟᱱᱟ ᱠᱚ ᱛᱩᱭᱩ ᱫᱚ? ᱦᱮᱸ ᱵᱟᱝ, ᱛᱩᱭᱩ ᱫᱚ ᱵᱟᱝ᱾ இந்த பள்ளம் தாண்டாம இருக்கான். அவ்வளவு தூரம் தாண்ட முடியாது அவங்களால. ᱛᱩᱭᱩ ᱫᱚ ᱵᱟᱝ ᱠᱟᱱᱟ ᱠᱚ᱾ ᱵᱟ᱾ ᱛᱚᱵᱮ ᱱᱚᱰᱮ ᱫᱚ, ᱱᱚᱣᱟ ᱫᱚ ᱵᱳᱴᱤᱝ ᱮᱨᱤᱭᱟ ᱠᱟᱱᱟ, ᱵᱳᱴᱤᱝ ᱠᱟᱱᱟ ᱠᱚ, ᱪᱟᱞᱟᱜ ᱠᱟᱱᱟ ᱠᱚ᱾ ᱩᱱᱠᱩ ᱠᱚ ᱫᱟᱬᱟ ᱵᱟᱲᱟᱭ ᱠᱟᱱᱟ, ᱟᱫᱚᱢ ᱠᱚᱫᱚ ᱠᱚ ᱨᱩᱣᱟᱹᱲ ᱦᱮᱡ ᱮᱱᱟ᱾ ᱟᱹᱰᱤ ᱜᱮ ᱟᱹᱰᱤ ᱢᱚᱡᱽ ᱡᱟᱭᱜᱟ ᱠᱟᱱᱟ, ᱡᱟᱦᱟᱸᱭ ᱱᱚᱣᱟ ᱟᱥᱯᱟᱥ ᱨᱮ ᱢᱮᱱᱟᱜ ᱠᱷᱟᱡ ᱦᱮᱡ ᱫᱟᱲᱮᱭᱟᱜᱼᱟ ᱯᱮ, ᱵᱮᱝᱜᱟᱞᱳᱨ ᱮᱨᱤᱭᱟ ᱨᱮ ᱢᱮᱱᱟᱜ ᱯᱮ ᱠᱷᱟᱡ᱾ ᱛᱚᱵᱮ ᱟᱯᱮ ᱦᱚᱸ ᱫᱮᱡᱚᱜ ᱠᱚᱯᱮ ᱜᱚᱴᱟᱭᱮᱫᱟ ᱥᱮ ᱪᱮᱫ ᱚᱸᱰᱮ? ᱢᱟ, ᱦᱮᱸ? ᱵᱟᱝ, ᱚᱱᱟ ᱨᱮᱭᱟᱜ ᱨᱮᱴ ᱦᱚᱸ ᱚᱸᱰᱮ ᱵᱚᱱ ᱧᱮᱞ ᱫᱟᱲᱮᱭᱟᱜ ᱠᱟᱱᱟ, 2 ᱥᱤᱴᱟᱨ ᱨᱮ 200 ᱴᱟᱠᱟ, 4 ᱥᱤᱴᱟᱨ ᱠᱷᱟᱡ 400 ᱴᱟᱠᱟ, ᱟᱨ ᱨᱳᱭᱤᱝ ᱵᱳᱴ ᱠᱷᱟᱡ ᱢᱤᱫ ᱦᱚᱲ ᱠᱷᱟᱡ ᱫᱚ 50 ᱴᱟᱠᱟ, ᱯᱟᱨ ᱯᱟᱨᱥᱚᱱ ᱦᱚᱲ ᱨᱮ 50 ᱴᱟᱠᱟ ᱠᱟᱛᱮ᱾ ᱛᱚᱵᱮ ᱢᱮᱱ ᱫᱟᱠᱚ ᱵᱟᱠᱚ ᱫᱮᱡᱚᱜᱼᱟ, ᱛᱚᱵᱮ ᱱᱚᱝᱠᱟ ᱛᱮᱞᱮ ᱨᱩᱣᱟᱹᱲᱚᱜ ᱠᱟᱱᱟ ᱟᱨᱦᱚᱸ ᱮᱴᱟᱜ ᱥᱮᱫ᱾ ᱛᱚᱵᱮ ᱱᱤᱛ ᱫᱚᱵᱚᱱ ᱧᱮᱞ ᱠᱚᱣᱟ ᱦᱟᱸᱜ, ᱫᱟᱜ ᱦᱟᱹᱛᱤ ᱠᱚ ᱞᱟᱹᱭᱮᱫ ᱠᱚᱣᱟ, ᱱᱚᱛᱮ ᱨᱮ ᱫᱟᱜ ᱦᱟᱹᱛᱤ ᱢᱮᱱᱟᱜ ᱠᱚᱣᱟ᱾ ᱛᱚ ᱱᱤᱛ ᱫᱚᱵᱚᱱ ᱧᱮᱞᱮ ᱠᱟᱱᱟ ᱦᱟᱸᱜ, ᱫᱟᱜ ᱦᱟᱹᱛᱤ ᱵᱚᱱ ᱧᱮᱞᱮ ᱦᱟᱸᱜ᱾ ᱚᱱᱮ ᱱᱩᱠᱤᱱ ᱱᱚᱰᱮ, ᱱᱩᱠᱤᱱ ᱫᱚ ᱫᱟᱜ ᱦᱟᱹᱛᱤ ᱩᱱᱠᱤᱱ ᱟᱹᱰᱤ ᱢᱚᱡᱽ ᱠᱤᱱ ᱜᱤᱛᱤᱡ ᱠᱟᱱᱟ᱾ ᱟᱨ ᱢᱤᱫᱴᱮᱡ ᱫᱚ ᱦᱟᱱᱛᱮ ᱦᱟᱱᱟ ᱵᱷᱤᱛᱨᱤ ᱨᱮ ᱡᱚᱢ ᱵᱟᱲᱟᱭ ᱫᱟᱭ, ᱡᱚᱢᱟᱜ ᱠᱚ ᱮᱢ ᱠᱟᱣᱫᱮᱭᱟ, ᱡᱚᱢ ᱫᱟᱭ ᱩᱱᱤ ᱫᱚ᱾ ᱟᱨ ᱚᱸᱰᱮ ᱱᱩᱠᱤᱱ ᱵᱟᱨᱭᱟ ᱠᱤᱱ ᱜᱤᱛᱤᱡ ᱠᱟᱱᱟ᱾ ᱤᱭᱟᱹ ᱠᱟᱱᱟ ᱠᱚ, ᱫᱟᱜ ᱦᱟᱹᱛᱤ᱾ ᱦᱮᱸ, ᱦᱟᱱᱟ ᱥᱟᱨᱮ ᱵᱟᱨᱭᱟ ᱠᱤᱱ ᱜᱤᱛᱤᱡ ᱠᱟᱱᱟ ᱦᱟᱸᱜ᱾ ᱟᱹᱰᱤ ᱡᱳᱨ ᱠᱚ ᱨᱟᱜ ᱫᱟ, ᱚ, ᱚ᱾ ᱦᱟᱹᱱᱤ, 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 ᱧᱮᱞᱮ ᱯᱮ᱾ ᱱᱩᱠᱤᱱ ᱧᱮᱞ ᱠᱤᱱ ᱦᱩᱭᱩᱜ ᱠᱟᱱᱟ, ᱩᱱᱤ ᱢᱤᱫ ᱦᱚᱲ ᱫᱚ ᱩᱱᱤ ᱜᱟᱹᱲᱤ ᱥᱩᱨ ᱨᱮ ᱯᱷᱳᱴᱳ ᱮ ᱜᱚᱴᱟᱭᱮᱫ ᱠᱟᱱ ᱛᱟᱞᱮᱭᱟ᱾ ᱟᱨ ᱱᱚᱣᱟ ᱥᱟᱨ ᱫᱚᱵᱚᱱ ᱧᱮᱞ ᱫᱟᱲᱮᱭᱟᱠᱚ ᱠᱟᱱᱟ, ᱩᱱᱠᱩ ᱡᱤᱞ ᱩᱱᱠᱩ ᱥᱟᱨᱟᱢ ᱢᱮᱱᱟᱜ ᱠᱚᱣᱟ᱾ ᱟᱹᱰᱤ ᱥᱩᱨ ᱧᱚᱜ ᱨᱮᱫᱚ ᱵᱟᱹᱱᱩᱜ ᱠᱚᱣᱟ, ᱟᱫᱚ ᱛᱷᱚᱲᱟ ᱡᱩᱢ ᱧᱚᱜ ᱠᱟᱛᱮ ᱦᱟᱸᱜ ᱧᱮᱞ ᱦᱚᱪᱚᱭᱮᱫ ᱵᱚᱱᱟ ᱮᱱᱦᱚᱸ᱾ ᱦᱟᱱᱮ ᱧᱮᱞ ᱛᱟᱭ ᱯᱮ, ᱫᱮᱨᱮᱧ ᱠᱚ ᱞᱟᱹᱴᱩ ᱞᱟᱹᱴᱩ ᱪᱮᱫ ᱞᱮᱠᱟ ᱪᱟᱝᱲᱟᱣ ᱟᱠᱟᱱ ᱛᱟᱭᱟ᱾ ᱟᱨ ᱢᱤᱫ ᱦᱚᱲ ᱫᱚ ᱧᱮᱞ ᱯᱮ, ᱵᱷᱤᱰᱤᱭᱳ ᱠᱚᱞ ᱠᱟᱛᱮ ᱧᱮᱞ ᱦᱚᱪᱚᱭᱮᱫ ᱠᱚᱣᱟ᱾ ᱵᱩᱡᱷᱟᱹᱜ ᱠᱟᱱᱟ, ᱟᱫᱚ ᱡᱚᱢ ᱯᱟᱥᱮᱡ ᱢᱚᱡᱽ ᱛᱮ ᱵᱟᱠᱚ ᱮᱢᱟ ᱠᱚ ᱠᱟᱱᱟ ᱠᱚ, ᱞᱟᱴᱟ ᱪᱟᱵᱟᱣ ᱠᱟᱱᱟ ᱠᱚ᱾ ᱟᱨ ᱱᱩᱠᱩ ᱢᱟᱯᱮ ᱧᱮᱞ ᱴᱷᱤᱠᱟᱹ ᱠᱚᱜᱮᱭᱟ ᱯᱟᱥᱮᱡ, ᱞᱟᱹᱭ ᱯᱮ ᱢᱟ ᱡᱟᱹᱨᱩᱲ ᱵᱟᱹᱱᱩᱜᱼᱟ᱾ ᱩᱱᱠᱩ ᱯᱮ ᱧᱮᱞ ᱫᱟᱲᱮᱭᱟᱠᱚ ᱠᱟᱱᱟ ᱪᱮᱫ ᱞᱮᱠᱟ ᱰᱟᱴᱟ ᱠᱚ ᱡᱟᱱᱟᱢ ᱠᱟᱱ ᱛᱟᱠᱚᱣᱟ᱾ ᱛᱚ ᱥᱩᱨ ᱧᱚᱜ ᱠᱷᱚᱱᱤᱧ ᱧᱮᱞ ᱦᱚᱪᱚᱭᱮᱫ ᱵᱚᱱᱟ ᱱᱤᱛ ᱫᱚ᱾ ᱛᱚᱵᱮ ᱚᱱᱛᱮ ᱨᱮᱫᱚ ᱡᱚᱢᱟᱜ ᱠᱚ ᱮᱢ ᱞᱟᱜᱟᱣ ᱠᱟᱱᱟ, ᱱᱤᱭᱟᱹ ᱠᱚ ᱡᱚᱢ ᱦᱚᱪᱚᱭᱮᱫᱮ ᱠᱟᱱᱟ ᱠᱚ᱾ ᱦᱮᱸ, ᱫᱮᱞᱟ ᱦᱟᱸᱜ ᱥᱩᱨ ᱧᱚᱜ ᱠᱷᱚᱱᱤᱧ ᱧᱮᱞ ᱦᱚᱪᱚ ᱵᱚᱱᱟ᱾ ᱛᱮ ᱱᱩᱠᱩ ᱫᱚ ᱪᱤᱞᱤ ᱵᱟᱝ ᱠᱚ ᱢᱮᱛᱟ ᱠᱚᱣᱟ, ᱧᱩᱛᱩᱢ ᱢᱟ ᱵᱳᱨᱰ ᱨᱮ ᱵᱟᱹᱧ ᱧᱮᱞ ᱞᱮᱫ ᱛᱟᱠᱚᱣᱟ, ᱟᱨ ᱱᱚᱰᱮ ᱢᱟ ᱠᱟᱱᱟᱰᱟ ᱛᱮᱠᱚ ᱚᱞ ᱠᱟᱜ ᱛᱮ ᱵᱟᱹᱧ ᱧᱮᱞ ᱴᱷᱤᱠ ᱫᱟ᱾ ᱟᱹᱰᱤ ᱱᱤᱦᱟᱹᱧ ᱞᱟᱜᱟ ᱧᱤᱨ ᱢᱤᱭᱟᱹᱧ ᱮ᱾ ᱵᱟᱢ ᱢᱮᱛᱟᱭ ᱢᱮ ᱞᱟᱜᱟ ᱧᱤᱨ? ᱡᱚᱢᱟᱜ ᱵᱮᱱ ᱮᱢ ᱞᱟᱜᱟᱣ ᱫᱮᱭᱟ? ᱮᱢ ᱞᱟᱜᱟᱣ ᱢᱮ ᱦᱟᱸᱜ, ᱦᱟᱱᱮ ᱡᱚᱡᱚ ᱥᱟᱠᱟᱢ ᱵᱮᱱ᱾ ᱦᱟᱱᱮ ᱚᱸᱰᱮ᱾ ᱪᱮᱫ ᱥᱟᱠᱟᱢ ᱵᱮᱱ ᱡᱚᱢ ᱦᱚᱪᱚᱭ ᱞᱟᱹᱜᱤᱫ? ᱩᱱᱤ ᱡᱚᱢᱟᱜ ᱵᱚᱞᱮ ᱮᱢᱟᱭ ᱞᱟᱹᱜᱤᱫ, ᱩᱱᱤ ᱡᱚᱡᱚ ᱥᱟᱠᱟᱢ ᱵᱚᱞᱮ ᱟᱹᱜᱩᱭᱮᱫ ᱛᱟᱞᱮᱭᱟ᱾ ᱟᱫᱚ ᱱᱤᱭᱟᱹ ᱡᱚᱡᱚ ᱥᱟᱠᱟᱢᱮ ᱟᱹᱜᱩ ᱟᱠᱟᱫ ᱛᱟᱞᱮᱭᱟ᱾ ᱟᱪᱪᱷᱟ, ᱡᱚᱡᱚ ᱥᱟᱠᱟᱢᱮ ᱡᱚᱢᱮᱫ ᱛᱟᱭᱟ ᱥᱮ ᱵᱟᱝ? ᱱᱤ ᱡᱚᱡᱚ ᱥᱟᱠᱟᱢᱮ ᱮᱢᱟᱫᱮᱭᱟ, ᱡᱚᱛᱚᱭ ᱤᱫᱤ ᱪᱟᱵᱟ ᱠᱮᱫ ᱛᱟᱭᱟ ᱢᱤᱫ ᱫᱷᱚᱢ ᱨᱮ᱾ ᱟᱨᱦᱚᱸ ᱮᱴᱟᱜ ᱮᱢ ᱞᱟᱜᱟᱣ ᱮᱭᱟ ᱵᱚᱞᱮ ᱛᱷᱚᱲᱟ ᱜᱟᱱ᱾ ᱦᱟᱱᱮ ᱮᱢᱟᱭ ᱠᱟᱱᱟ᱾ ᱡᱚᱢᱟᱜ ᱵᱟᱝ ᱮᱢᱟ ᱠᱚ ᱡᱟᱹᱨᱩᱲᱟ, ᱚᱱᱠᱟ ᱠᱚ ᱚᱞ ᱠᱟᱫᱟ ᱚᱞ ᱫᱚ, ᱟᱫᱚ ᱛᱷᱚᱲᱟ ᱦᱩᱸᱥᱤᱭᱟᱹᱨ ᱧᱚᱜ᱾ ᱩᱰᱩᱠ ᱛᱟᱢᱟ ᱚᱸᱰᱮ ᱠᱷᱚᱡ᱾ ᱩᱰᱩᱠ᱾ ᱟᱨ ᱱᱩᱭᱴᱟᱜ ᱫᱚ ᱛᱤᱥ ᱦᱚᱸ ᱵᱟᱭ ᱧᱮᱞ ᱵᱟᱲᱟ ᱟᱠᱟᱫ ᱠᱚ ᱛᱟᱦᱮᱱ ᱛᱮ ᱟᱹᱰᱤ ᱢᱚᱱ ᱢᱩᱨᱩᱠ ᱠᱟᱛᱮ ᱧᱮᱞ ᱦᱚᱸᱭ ᱧᱮᱞᱮᱫ ᱠᱚᱣᱟ, ᱵᱷᱤᱰᱤᱭᱳ ᱦᱚᱸᱭ ᱵᱮᱱᱟᱣ ᱮᱫᱟ, ᱞᱟᱦᱟ ᱥᱮᱫ ᱪᱟᱞᱟᱜ ᱦᱚᱸᱭ ᱦᱤᱲᱤᱧ ᱠᱟᱫ ᱛᱟᱞᱮᱭᱟ᱾ ᱚᱱᱛᱮ ᱨᱮ ᱠᱩᱞ ᱦᱟᱺᱰᱨᱟᱹᱜ ᱟᱸᱡᱚᱢᱚᱜ ᱠᱟᱱᱟ, ᱟᱫᱚ ᱚᱠᱟ ᱥᱮᱫ ᱨᱮ ᱵᱟᱝ ᱦᱮᱱᱟᱜᱼᱟ, ᱚᱱᱛᱮ ᱠᱩᱞᱮ ᱦᱟᱺᱰᱨᱟᱹᱜ ᱠᱟᱱᱟ᱾ ᱫᱮᱞᱟ ᱵᱚᱱ ᱧᱮᱞ ᱜᱚᱫᱮᱭᱟ ᱚᱠᱟ ᱥᱮᱫ ᱨᱮ ᱦᱮᱱᱟᱭᱟ᱾ ᱚᱱᱛᱮ ᱨᱮ ᱢᱮᱱᱟᱭᱟ, ᱠᱟᱡᱟᱠ ᱮ ᱦᱟᱺᱰᱨᱟᱹᱜ ᱠᱟᱱ ᱛᱟᱦᱮᱱᱟ᱾ ᱩᱱᱠᱤᱱ ᱱᱚᱰᱮ ᱵᱟᱨᱭᱟ ᱢᱮᱱᱟᱜ ᱠᱤᱱᱟ᱾ ᱩᱱᱠᱤᱱ ᱦᱟᱺᱰᱨᱟᱹᱜ ᱥᱚᱢᱚᱭ ᱫᱚ ᱟᱹᱰᱤ ᱯᱷᱟᱨᱟᱠ ᱨᱮᱧ ᱛᱟᱦᱮᱸ ᱞᱮᱱ ᱠᱷᱟᱱ ᱟᱹᱰᱤ ᱥᱩᱨ ᱠᱷᱚᱱ ᱪᱮᱫ ᱞᱮᱠᱟ ᱠᱚ ᱦᱟᱺᱰᱨᱟᱹᱜ ᱠᱟᱱᱟ ᱧᱮᱞ ᱦᱚᱪᱚ ᱠᱚ ᱠᱟᱱᱟ᱾ ᱪᱮᱫ ᱞᱮᱠᱟ ᱠᱚ ᱢᱮᱱᱟ ᱵᱚᱞᱮ ᱠᱩᱞ ᱟᱹᱰᱤ ᱞᱮᱠᱟ ᱦᱟᱺᱰᱨᱟᱹᱜ ᱠᱟᱱᱟ, ᱚᱱᱠᱟ ᱜᱮᱠᱤᱱ ᱦᱟᱺᱰᱨᱟᱹᱜ ᱠᱟᱱ ᱛᱟᱦᱮᱱᱟ᱾ ᱛᱚᱵᱮ ᱚᱱᱛᱮ ᱨᱮ ᱪᱮᱬᱮ ᱢᱮᱱᱟᱜ ᱠᱚᱣᱟ, ᱩᱱᱠᱩ ᱵᱚᱱ ᱧᱮᱞ ᱫᱟᱲᱮᱭᱟᱠᱚ ᱠᱟᱱᱟ, ᱦᱟᱱᱟ ᱱᱚᱣᱟ ᱨᱚᱝ ᱪᱮᱬᱮ ᱠᱟᱱᱟ᱾ ᱵᱚᱱ ᱧᱮᱞ ᱫᱟᱲᱮ ᱠᱚᱣᱟ ᱢᱤᱨᱩ, ᱥᱟᱝ ᱢᱤᱨᱩ᱾ ᱤᱭᱳ ᱢᱟᱱᱮ ᱵᱟᱠᱮᱨᱟ᱾ ᱫᱷᱟᱹᱨᱛᱤ ᱢᱚᱱᱰᱚᱞ ᱱᱚᱰᱮ ᱢᱮᱱᱟᱜᱼᱟ᱾ ᱟᱨ ᱟᱹᱰᱤ ᱰᱷᱮᱨ, ᱟᱹᱰᱤ ᱰᱷᱮᱨ᱾ ᱟᱭᱢᱟ ᱨᱚᱠᱚᱢ ᱠᱟᱞᱟᱨ᱾ ᱠᱮᱱᱫᱨᱚ ᱥᱩᱥᱨᱮᱱ᱾ ᱫᱟ, ᱫᱟ᱾